ᱥᱟᱹᱜᱩᱱ ᱫᱟᱨᱟᱢ᱾ ᱥᱟᱱᱟᱢ ᱠᱚᱜᱮ ᱡᱚᱦᱟᱨ᱾ ᱤᱧ ᱜᱮ ᱯᱚᱨᱚᱢᱮᱥᱣᱚᱨ ᱢᱟᱨᱰᱤ, ᱡᱟᱦᱮᱨ ᱟᱭᱳ ᱚᱞ ᱤᱛᱩᱱ ᱟᱥᱲᱟ, ᱫᱷᱚᱱᱩᱥᱟᱦᱤ, ᱩᱫᱚᱲᱟ, ᱢᱚᱭᱩᱨᱵᱷᱚᱸᱡᱽ᱾ ᱛᱮᱦᱮᱧᱟᱜ ᱠᱞᱟᱥ ᱦᱚᱸ ᱛᱟᱵᱚᱱ ᱪᱤᱠᱤ ᱜᱟᱵᱟᱱ ᱜᱮ᱾ ᱨᱟᱦᱟ ᱟᱲᱟᱝ ᱚᱞ ᱤ ᱛᱮ ᱠᱮᱪᱮᱫ ᱟᱲᱟᱝ ᱚᱞ ᱠᱚ ᱜᱟᱵᱟᱱ ᱠᱟᱛᱮ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫᱚᱜᱼᱟ᱾ ᱱᱚᱰᱮ ᱨᱟᱦᱟ ᱟᱲᱟᱝ ᱚᱞ ᱤ ᱛᱮ ᱠᱮᱪᱮᱫ ᱟᱲᱟᱝ ᱚᱞ ᱠᱚ ᱟᱹᱭᱩᱨ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱵᱚᱱ ᱪᱮᱫᱚᱜᱼᱟ᱾ ᱯᱩᱭᱞᱩ ᱫᱷᱟᱹᱲ ᱨᱮ ᱱᱚᱰᱮ ᱧᱮᱞ ᱛᱟᱵᱚᱱ ᱯᱮ, ᱤ ᱫᱚ ᱦᱩᱭᱩᱜ ᱠᱟᱱᱟ ᱨᱟᱦᱟ ᱟᱲᱟᱝ ᱚᱞ, ᱚᱛ ᱫᱚ ᱠᱮᱪᱮᱫ ᱟᱲᱟᱝ ᱚᱞ᱾ ᱤ ᱚᱛ ᱦᱩᱭᱱᱟ ᱤᱛ᱾ ᱚᱱᱠᱟᱜᱮ ᱤ ᱨᱟᱦᱟ ᱟᱲᱟᱝ ᱚᱞ, ᱚ ᱠᱮᱪᱮᱫ ᱟᱲᱟᱝ ᱚᱞ ᱦᱩᱭᱱᱟ ᱤᱜ᱾ ᱚᱱᱠᱟᱜᱮ ᱤ ᱚᱝ ᱤᱝ, ᱤ ᱚᱞ ᱤᱞ, ᱤ ᱟᱠ ᱤᱠ, ᱤ ᱟᱡ ᱤᱡ, ᱤ ᱟᱢ ᱤᱢ, ᱤ ᱟᱹᱣ ᱤᱣ, ᱤ ᱤᱥ ᱤᱥ, ᱤ ᱤᱦᱤ ᱤᱦᱤ, ᱤ ᱤᱧ ᱤᱧ, ᱤ ᱤᱨ ᱤᱨ, ᱤ ᱩᱪ ᱤᱪ, ᱤ ᱩᱫ ᱤᱫ, ᱤ ᱩᱬ ᱤᱬ, ᱤ ᱩᱭ ᱤᱭ, ᱤ ᱮᱯ ᱤᱯ, ᱤ ᱮᱰ ᱤᱰ, ᱤ ᱮᱱ ᱤᱱ, ᱤ ᱮᱲ ᱤᱲ, ᱤ ᱩᱴ ᱤᱴ, ᱤ ᱩᱯ ᱤᱯ, ᱤ ᱚᱢ ᱤᱢ, ᱳᱦᱳ᱾ ᱱᱤᱛᱚᱜ ᱱᱚᱰᱮ ᱵᱚᱱ ᱧᱮᱞᱟ, ᱠᱮᱪᱮᱫ ᱟᱲᱟᱝ ᱚᱞ ᱥᱟᱞᱟᱜ ᱨᱟᱦᱟ ᱟᱲᱟᱝ ᱚᱞ ᱜᱟᱵᱟᱱ ᱞᱮᱱᱠᱷᱟᱱ ᱚᱠᱟ ᱞᱮᱠᱟ ᱟᱲᱟᱝᱚᱜ ᱠᱟᱱᱟ᱾ ᱱᱚᱰᱮ ᱧᱮᱞ ᱛᱟᱵᱚᱱ ᱯᱮ, ᱚᱛ ᱟᱨ ᱤ ᱜᱟᱵᱟᱱ ᱞᱮᱱᱠᱷᱟᱱ ᱦᱩᱭᱩᱜ ᱠᱟᱱᱟ ᱛᱤ᱾ ᱚᱱᱠᱟᱜᱮ ᱚ ᱟᱨ ᱤ ᱜᱤ, ᱚᱝ ᱟᱨ ᱤ ᱝᱤ, ᱚᱞ ᱤ ᱞᱤ, ᱟᱠ ᱤ ᱠᱤ, ᱟᱡ ᱤ ᱡᱤ, ᱟᱢ, ᱤ, ᱢᱤ, ᱟᱹᱣ, ᱤ, ᱣᱤ, ᱤᱥ, ᱤ, ᱥᱤ, ᱤᱦᱤ, ᱤ, ᱦᱤ, ᱤᱧ, ᱤ, ᱧᱤ, ᱤᱨ, ᱤ, ᱨᱤ, ᱩᱪ, ᱤ, ᱪᱤ, ᱩᱫ, ᱤ, ᱫᱤ, ᱩᱬ, ᱤ, ᱬᱤ, ᱩᱭ, ᱤ, ᱭᱤ, ᱮᱯ, ᱤ, ᱯᱤ, ᱮᱲ, ᱤ, ᱰᱤ, ᱮᱱ, ᱤ, ᱱᱤ, ᱮᱲ, ᱤ, ᱲᱤ, ᱚᱴ, ᱤ, ᱴᱤ, ᱩᱵ, ᱤ, ᱵᱤ, ᱚᱢ, ᱤ, ᱦᱤ, ᱢᱤ, ᱳᱦᱳ᱾ ᱛᱮᱦᱮᱧᱟᱜ ᱠᱞᱟᱥ ᱫᱚ ᱟᱵᱚ ᱠᱮᱪᱮᱫ ᱟᱲᱟᱝ ᱚᱞ ᱟᱨ ᱨᱟᱦᱟ ᱟᱲᱟᱝ ᱚᱞ ᱤ ᱜᱟᱵᱟᱱ ᱠᱟᱛᱮ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫ ᱮᱱᱟ᱾ ᱟᱨ ᱫᱟᱨᱟᱭ ᱠᱟᱱ ᱠᱞᱟᱥ ᱨᱮ ᱱᱟᱦᱟᱜ ᱟᱵᱚ ᱵᱚᱱ ᱯᱟᱲᱦᱟᱜᱼᱟ ᱪᱤᱠᱤ ᱠᱚᱨᱮᱱᱟᱜ ᱜᱟᱵᱟᱱ ᱜᱮ᱾ ᱨᱟᱦᱟ ᱟᱲᱟᱝ ᱚᱞ ᱩ ᱛᱮ ᱟᱹᱭᱩᱨ ᱠᱟᱛᱮ ᱠᱮᱪᱮᱫ ᱟᱲᱟᱝ ᱚᱞ ᱠᱚ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫᱚᱜᱼᱟ᱾ ᱮᱱᱠᱷᱟᱱ ᱛᱮᱦᱮᱧᱟᱜ ᱤᱭᱩᱴᱩᱵᱽ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚᱜᱮ ᱡᱚᱦᱟᱨ᱾